ᱠᱟᱹᱦᱱᱤ ᱨᱮᱱᱟᱜ ᱧᱩᱛᱩᱢ ᱜᱤᱫᱽᱨᱟᱹ ᱫᱩᱞᱟᱹᱲ᱾ ᱱᱤᱭᱟᱹ ᱠᱟᱹᱦᱱᱤ ᱫᱚᱭ ᱚᱞ ᱟᱠᱟᱫᱟ ᱜᱳᱣᱩᱨ ᱪᱚᱱᱫᱨᱚ ᱢᱩᱨᱢᱩ᱾ ᱦᱩᱰᱤᱧ ᱜᱷᱟᱨᱚᱸᱡᱽ᱾ ᱠᱩᱱᱩ, ᱟᱡ ᱵᱟ ᱟᱨ ᱟᱡ ᱦᱟᱛᱚᱢ᱾ ᱢᱟᱲᱟᱝ ᱨᱮ ᱟᱡ ᱜᱚ ᱫᱚ ᱥᱚᱨᱚᱜᱽᱯᱩᱨᱤ ᱟᱠᱟᱱᱟ᱾ ᱚᱱᱟ ᱠᱷᱟᱹᱛᱤᱨ ᱠᱩᱱᱩ ᱦᱮᱯᱟᱡᱚᱛ ᱨᱮᱭᱟᱜ ᱟᱺᱜᱤᱵᱷᱟᱨ ᱫᱚ ᱟᱡ ᱵᱟᱵᱟ ᱡᱷᱟᱵᱩᱣᱟᱜ ᱫᱮᱭᱟ ᱨᱮᱜᱮ ᱜᱩᱜᱩᱭᱮᱱᱟ᱾ ᱡᱷᱟᱵᱩ ᱫᱚ ᱟᱹᱰᱤ ᱨᱮᱸᱜᱮᱡ ᱦᱚᱲᱮ ᱛᱟᱦᱮᱸ ᱠᱟᱱᱟ᱾ ᱫᱤᱱᱟᱹᱢ ᱜᱮ ᱦᱚᱲᱟᱜ ᱠᱟᱹᱢᱤ ᱪᱟᱞᱟᱜᱼᱟ᱾ ᱞᱟᱸᱜᱟ ᱡᱤᱨᱟᱹᱣ ᱡᱚᱠᱷᱮᱡ ᱢᱟ ᱦᱮᱸ ᱜᱮ, ᱠᱟᱹᱢᱤ ᱛᱩᱞᱩᱡ ᱦᱚᱸ ᱜᱷᱩᱴᱩ ᱜᱷᱩᱴᱩ ᱠᱩᱱᱩ ᱜᱮᱭ ᱩᱭᱦᱟᱹᱨᱮᱭᱟ᱾ ᱪᱷᱩᱰᱟᱹᱨ ᱛᱟᱦᱮᱱ ᱫᱚ ᱵᱟᱝ ᱜᱮ ᱥᱟᱱᱟᱭᱮᱭᱟ, ᱢᱮᱱᱠᱷᱟᱱ ᱪᱤᱠᱟᱹᱭᱟᱭ, ᱨᱮᱸᱜᱮᱡ ᱡᱟᱞᱟ᱾ ᱡᱟᱦᱟᱸ ᱦᱩᱭᱩᱜ, ᱚᱱᱟ ᱜᱮ ᱡᱷᱟᱵᱩᱣᱟᱜ ᱢᱚᱞᱚᱝ ᱨᱮ ᱜᱷᱚᱴᱟᱣ ᱪᱟᱞᱟᱜ ᱠᱟᱱᱟ᱾ ᱱᱟᱞᱦᱟ ᱠᱷᱚᱱ ᱨᱩᱣᱟᱹᱲ ᱛᱚᱨᱟ ᱫᱚᱱ ᱠᱷᱟᱸᱡᱚᱜ ᱠᱩᱱᱩ ᱞᱚᱠᱟ ᱫᱟᱨᱟᱢ ᱠᱟᱛᱮ ᱦᱚᱵᱚᱨ ᱠᱟᱛᱮᱭ ᱪᱚᱜ ᱜᱚᱫ ᱟᱭᱟ᱾ ᱤᱱᱟᱹ ᱥᱟᱶ ᱛᱮᱜᱮ ᱡᱷᱟᱵᱩ ᱦᱚᱸᱭ ᱪᱚᱜ ᱦᱚᱪᱚ ᱜᱚᱫᱚᱜ ᱛᱮ ᱦᱚᱵᱚᱨ ᱛᱮ, ᱦᱟᱹᱲᱩᱵ ᱛᱮ, ᱜᱩᱜᱩᱜ ᱛᱮ, ᱜᱩᱛᱞᱩ ᱛᱮᱭ ᱠᱟᱹᱨᱤ ᱜᱷᱟᱢ ᱠᱟᱭᱟ᱾ ᱩᱱᱫᱚ ᱡᱷᱟᱵᱩ ᱥᱟᱱᱟᱢ ᱫᱩᱠ, ᱞᱟᱸᱜᱟ, ᱨᱮᱸᱜᱮᱡ ᱦᱤᱲᱤᱧ ᱠᱟᱛᱮ ᱫᱩᱞᱟᱹᱲ ᱨᱟᱹᱥᱠᱟᱹ ᱛᱮ ᱪᱟᱯᱮ ᱪᱟᱵᱟ ᱜᱚᱫᱚᱜ ᱟᱭ᱾ ᱩᱭᱦᱟᱹᱨ ᱛᱩᱞᱩᱡᱟᱭ, ᱜᱤᱫᱽᱨᱟᱹ ᱫᱩᱞᱟᱹᱲ ᱨᱮᱜᱮ ᱡᱟᱹᱱᱤᱡ ᱥᱟᱱᱟᱢ ᱥᱩᱠ ᱟᱨ ᱨᱟᱹᱥᱠᱟᱹ ᱫᱚ ᱥᱟᱹᱠᱤᱛ ᱥᱟᱡᱟᱣ ᱢᱮᱱᱟᱜᱼᱟ᱾ ᱠᱟᱹᱢᱤ ᱠᱷᱚᱱ ᱨᱩᱣᱟᱹᱲ ᱛᱮᱭ ᱵᱤᱞᱚᱢ ᱜᱚᱫ ᱞᱮᱱᱠᱷᱟᱱ ᱡᱷᱟᱵᱩ ᱠᱟᱹᱠᱷᱩᱣᱟᱹ ᱠᱩᱰᱤ ᱪᱟᱠᱞᱤ ᱡᱷᱚᱲᱟ ᱜᱚᱜ ᱠᱟᱛᱮ ᱦᱮᱥᱨᱟᱣᱟᱜ ᱛᱮᱭ ᱫᱟᱹᱲ ᱦᱤᱡᱩᱜᱼᱟ, ᱯᱟᱪᱮ ᱠᱩᱱᱩᱭ ᱡᱟᱹᱯᱤᱫ, ᱚᱱᱟ ᱩᱭᱦᱟᱹᱨ ᱛᱮ᱾ ᱡᱟᱹᱯᱤᱫ ᱮ ᱦᱮᱡ ᱧᱟᱢ ᱞᱮᱠᱷᱟᱱ ᱢᱚᱱᱮ ᱡᱤᱣᱤ ᱟᱹᱰᱤ ᱜᱮ ᱵᱟᱹᱲᱤᱡ ᱮ ᱟᱹᱭᱠᱟᱹᱣᱟ, ᱠᱟᱹᱦᱤᱥ ᱮ ᱟᱹᱭᱠᱟᱹᱣᱟ, ᱞᱟᱸᱜᱟᱭ ᱟᱹᱭᱠᱟᱹᱣᱟ᱾ ᱦᱩᱞᱟᱹᱥ ᱵᱷᱟᱸᱜᱟ ᱠᱟᱛᱮ ᱢᱚᱴᱟ ᱜᱮ ᱥᱟᱦᱮᱫ ᱛᱩᱞᱩᱡ ᱦᱟᱹᱲᱩᱵᱚᱜ ᱜᱮᱭ ᱫᱩᱲᱩᱵ ᱜᱚᱫᱚᱜᱼᱟ ᱟᱨ ᱵᱮᱸᱜᱮᱫ ᱮ ᱧᱟᱢ ᱞᱮᱠᱷᱟᱱ ᱪᱚᱜ ᱪᱮᱨᱮᱡ ᱠᱟᱛᱮᱭ ᱱᱳᱫᱳ ᱡᱟᱹᱯᱤᱫ ᱞᱮᱠᱷᱟᱱ ᱡᱷᱟᱵᱩᱣᱟᱜ ᱥᱟᱨᱟᱫᱤᱱ ᱨᱮᱭᱟᱜ ᱠᱟᱹᱢᱤ ᱞᱟᱸᱜᱟ ᱩᱡᱟᱹᱲ ᱪᱟᱵᱟ ᱜᱚᱫᱚᱜᱼᱟ᱾ ᱫᱤᱱᱟᱹᱢ ᱦᱤᱞᱚᱜ ᱜᱮ ᱟᱦᱨᱮ ᱵᱟᱦᱨᱮ ᱠᱷᱚᱱ ᱡᱟᱦᱟᱱᱟᱜ ᱡᱚ ᱵᱤᱞᱤ, ᱞᱮᱵᱚᱱ, ᱵᱤᱥᱠᱩᱴ ᱮᱢᱟᱱᱮ ᱟᱹᱜᱩᱣᱟᱭᱟ᱾ ᱢᱤᱫ ᱫᱤᱱ ᱠᱩᱱᱩ ᱟᱡ ᱵᱟᱵᱟᱣᱟᱜ ᱫᱮᱭᱟ ᱨᱮ ᱜᱩᱜᱩ ᱠᱟᱛᱮᱭ ᱢᱮᱛᱟᱭ ᱠᱟᱱᱟ, "ᱮ ᱵᱟ, ᱟᱵᱚ ᱫᱚ ᱚᱠᱚᱭᱮ ᱡᱩᱛ ᱟᱠᱟᱫ ᱵᱚᱱᱟ?" ᱡᱷᱟᱵᱩ ᱩᱱᱨᱮᱭ ᱞᱟᱹᱭ ᱠᱮᱫᱟ, "ᱪᱟᱸᱫᱚ ᱵᱚᱸᱜᱟ᱾" "ᱪᱮᱫ ᱛᱮᱭ ᱡᱩᱛ ᱟᱠᱟᱫ ᱵᱚᱱᱟ?" "ᱡᱟᱝ, ᱡᱤᱞ, ᱢᱟᱭᱟᱝ ᱠᱚ ᱢᱮᱥᱟᱢᱤᱥᱤ ᱠᱟᱛᱮ᱾ ᱪᱤᱞᱤ ᱜᱚᱡ ᱠᱮᱫᱮ ᱛᱮ ᱩᱱᱟᱹᱜ ᱡᱟᱝ ᱡᱤᱞ ᱫᱚᱭ ᱧᱟᱢ ᱠᱮᱫᱟ? 4 ᱥᱮᱨᱢᱟ ᱩᱢᱮᱨ ᱜᱤᱫᱽᱨᱟᱹᱣᱟᱜ ᱠᱩᱠᱞᱤ ᱟᱸᱡᱚᱢ ᱠᱟᱛᱮ ᱡᱷᱟᱵᱩᱣᱟᱜ ᱚᱱᱛᱚᱨ ᱫᱚ ᱨᱟᱹᱥᱠᱟᱹ ᱛᱮ ᱫᱷᱟᱠᱟᱲ ᱫᱷᱚᱠᱚᱲᱚᱜ ᱠᱟᱱ ᱛᱟᱦᱮᱸᱫ᱾ ᱵᱟᱭ ᱛᱮᱞᱟ ᱨᱩᱣᱟᱹᱲ ᱫᱟᱲᱮᱭᱟᱜ ᱠᱟᱱᱛᱮ ᱢᱮᱱ ᱠᱮᱫᱟᱭ, "ᱮ ᱥᱚᱱᱟ, ᱫᱮᱞᱟ ᱱᱚᱛᱮᱜ ᱢᱮᱥᱮ, ᱠᱟᱹᱴᱤᱡ ᱤᱧ ᱦᱚᱵᱚᱨ ᱞᱮᱢ ᱜᱮ᱾" ᱠᱩᱱᱩᱭ ᱞᱟᱹᱭ ᱠᱮᱫᱟ, "ᱤᱧ ᱫᱚ ᱵᱟᱝᱟ ᱵᱟ᱾" "ᱪᱮᱫ ᱭᱟ? ᱪᱮᱫᱟᱜ ᱟᱢ ᱫᱚ ᱫᱤᱱ ᱦᱤᱞᱳᱜ ᱠᱟᱹᱢᱤᱢ ᱵᱟᱹᱜᱤᱭᱤᱧᱟᱹ?" "ᱵᱟᱹᱧ ᱥᱮᱱ ᱞᱮᱱᱠᱷᱟᱱ ᱪᱮᱫ ᱵᱚᱱ ᱡᱚᱢᱟ ᱵᱮᱴᱟ? ᱛᱟᱯᱚᱨᱮ ᱚᱲᱟᱜ ᱨᱮᱛᱚ ᱟᱢ ᱦᱟᱛᱚᱢ ᱢᱮᱱᱟᱭᱟ᱾" "ᱵᱟᱝ, ᱤᱧ ᱫᱚ ᱟᱢ ᱥᱟᱶ ᱜᱤᱧ ᱛᱟᱦᱮᱱᱟ᱾ ᱴᱩᱠᱩ ᱟᱡ ᱵᱟᱵᱟ ᱫᱚ ᱠᱟᱹᱢᱤ ᱵᱟᱭ ᱪᱟᱞᱟᱜ ᱫᱚ?" "ᱩᱱᱠᱩ ᱫᱚ ᱠᱤᱥᱟᱹᱬ ᱜᱮᱫᱚ ᱠᱚ ᱵᱟᱵᱟ᱾ ᱟᱵᱚ ᱫᱚ ᱪᱮᱫᱟᱜ ᱵᱟᱵᱚᱱ ᱠᱤᱥᱟᱹᱬᱟ?" "ᱚᱱᱟ ᱞᱟᱹᱜᱤᱫ ᱜᱮᱛᱚᱧ ᱠᱟᱹᱢᱤ ᱠᱟᱱᱟ ᱵᱟᱵᱟ᱾" "ᱛᱟᱦᱞᱮ ᱤᱧ ᱦᱚᱸ ᱠᱟᱹᱢᱤᱧ ᱪᱟᱞᱟᱜᱼᱟ᱾" "ᱫᱷᱩᱨᱮ ᱞᱮᱞᱦᱟ, ᱱᱩᱱᱟᱹᱜ ᱦᱟᱞᱟᱭ ᱦᱟᱞᱟᱭ ᱞᱚᱞᱚ ᱥᱤᱛᱩᱝ ᱚᱠᱟᱨᱮᱢ ᱪᱟᱞᱟᱜᱼᱟ? ᱡᱚᱞᱟᱜ ᱟᱢ᱾" "ᱟᱢ ᱞᱮᱠᱟᱱᱟᱜ ᱡᱟᱝ ᱡᱤᱞ ᱪᱟᱸᱫᱚ ᱵᱚᱸᱜᱟ ᱵᱟᱭ ᱮᱢ ᱠᱟᱣᱫᱤᱧ ᱛᱮ?" "ᱟᱢ ᱫᱚ ᱥᱮᱱ ᱠᱟᱛᱮ ᱪᱮᱫ ᱮᱢ ᱪᱤᱠᱟᱹᱭᱟ?" "ᱜᱟᱹᱨᱤᱭᱟᱹᱧ᱾" "ᱫᱟᱲᱮᱭᱟᱜ ᱟᱢ?" "ᱦᱩᱸ᱾" "ᱛᱟᱭᱜᱤ ᱛᱟᱭᱜᱤᱢ ᱪᱟᱞᱟᱜᱼᱟ," ᱢᱮᱱ ᱠᱟᱛᱮ ᱡᱷᱟᱵᱩ ᱦᱚᱵᱚᱨ ᱨᱮ ᱚᱨ ᱟᱹᱜᱩ ᱠᱟᱛᱮᱭ ᱱᱚᱫᱚ ᱡᱟᱹᱯᱤᱫ ᱠᱮᱫᱮᱭᱟ᱾ ᱵᱤᱪᱷᱱᱟᱹ ᱨᱮ ᱜᱤᱛᱤᱡ ᱠᱟᱛᱮ ᱪᱚᱜ ᱠᱟᱛᱮ ᱡᱟᱹᱯᱤᱫ ᱜᱷᱳᱨ ᱫᱷᱟᱹᱵᱤᱡ ᱮ ᱮᱣᱮᱨ ᱠᱮᱫᱮᱭᱟ᱾ ᱡᱚᱢᱟᱜ ᱧᱩᱣᱟᱜ ᱨᱮ ᱢᱤᱫᱴᱟᱝ ᱡᱟᱭᱜᱟ ᱨᱮᱜᱮ ᱠᱤᱱ ᱡᱚᱢᱟ᱾ ᱵᱟᱱᱟ ᱦᱚᱲ ᱜᱮᱠᱤᱱ ᱟᱡᱚᱜᱼᱟ᱾ ᱟᱡ ᱵᱟᱵᱟ ᱟᱹᱵᱩᱠ ᱠᱟᱛᱮ ᱡᱚᱫ ᱯᱷᱟᱨᱪᱟ ᱞᱟᱹᱜᱤᱫ ᱴᱷᱮᱥᱮᱨ ᱢᱮᱥᱮᱨ ᱮ ᱫᱷᱩᱨᱟᱹᱣ ᱠᱚᱜᱼᱟ᱾ ᱪᱩᱴᱤ ᱠᱚᱦᱚᱸ ᱥᱮᱸᱜᱮᱞ ᱫᱷᱚᱨᱟᱣ ᱠᱟᱛᱮ ᱢᱚᱪᱟ ᱨᱮ ᱥᱟᱡᱟᱣ ᱟᱭᱟᱭ᱾ ᱱᱚᱝᱠᱟᱱᱟᱭ ᱱᱩᱭ ᱠᱩᱱᱩ ᱜᱤᱫᱽᱨᱟᱹ᱾ ᱪᱤᱠᱟᱹ ᱪᱚᱝ ᱱᱟᱣᱟ ᱫᱟᱜ ᱨᱮ ᱛᱩᱯᱩ ᱯᱟᱭᱨᱟ ᱵᱟᱲᱟᱛᱮ ᱠᱩᱱᱩ ᱢᱟᱫᱟ ᱨᱩᱣᱟᱹ ᱮᱦᱚᱵ ᱠᱮᱫᱮᱭᱟ᱾ ᱢᱤᱫ ᱵᱟᱨ ᱫᱤᱱ ᱛᱮᱜᱮ ᱟᱹᱰᱤ ᱡᱟᱹᱥᱛᱤ ᱪᱟᱞᱟᱣ ᱮᱱ ᱛᱟᱭᱟ᱾ ᱟᱛᱳ ᱨᱮᱱ ᱵᱚᱜᱽᱫᱟ ᱦᱚᱲᱟᱜ ᱠᱟᱛᱷᱟ ᱛᱮ ᱨᱚᱭᱫᱟ ᱧᱩᱛᱩᱢᱟᱱ ᱢᱤᱫ ᱢᱟᱨᱟᱝ ᱚᱡᱷᱟᱭ ᱞᱟᱜᱟᱣ ᱠᱮᱫᱮᱭᱟ ᱞᱚᱜᱚᱱ ᱵᱮᱥᱚᱜ ᱩᱭᱦᱟᱹᱨ ᱛᱮ᱾ ᱢᱮᱱᱠᱷᱟᱱ ᱨᱟᱱ ᱡᱚᱢ ᱠᱟᱛᱮ ᱨᱩᱣᱟᱹ ᱵᱟᱝ ᱟᱹᱫᱷᱤ ᱠᱟᱛᱮ ᱵᱚᱨᱚᱝ ᱪᱚ ᱡᱟᱹᱥᱛᱤ ᱵᱟᱹᱲᱛᱤᱭᱮᱱ ᱛᱟᱭᱟ᱾ ᱫᱟᱨᱟᱝ ᱫᱟᱨᱟᱝ ᱮᱱᱟ᱾ ᱥᱮᱸᱜᱮᱫ ᱪᱟᱞᱟᱜ ᱠᱟᱱᱟᱭ᱾ ᱨᱚᱭᱫᱟ ᱦᱚᱸ ᱠᱤᱱᱛᱩᱨ ᱠᱚᱢ ᱨᱟᱱ ᱫᱚ ᱵᱟᱭ ᱡᱚᱢ ᱦᱚᱪᱚ ᱟᱠᱟᱫᱮᱭᱟ᱾ ᱡᱷᱟᱵᱩᱣᱟᱜ ᱠᱟᱹᱣᱰᱤ ᱯᱟᱹᱛᱤ ᱦᱚᱸ ᱠᱚᱢ ᱫᱚ ᱵᱟᱭ ᱩᱡᱟᱹᱲ ᱟᱠᱟᱫᱟ᱾ ᱥᱟᱨᱡᱚᱢ ᱥᱟᱠᱟᱢ ᱨᱮ ᱥᱩᱱᱩᱢ ᱟᱨ ᱫᱚᱵᱟᱹᱴᱤ ᱨᱮ ᱢᱟᱭᱟᱢ ᱴᱷᱚᱯ ᱦᱚᱸ ᱵᱟᱭ ᱠᱚᱥᱩᱨ ᱟᱠᱟᱫᱟ᱾ ᱵᱚᱦᱚᱜ ᱵᱩᱨᱫᱷᱤ ᱟᱞᱟᱭ ᱠᱟᱛᱮ ᱨᱟᱱ ᱵᱮᱥᱮ ᱞᱟᱹᱜᱤᱫ ᱮ ᱠᱩᱨᱩᱢᱩᱴᱩ ᱟᱠᱟᱫᱟ᱾ ᱢᱮᱱᱠᱷᱟᱱ ᱱᱩᱱᱟᱹᱜ ᱠᱩᱨᱩᱢᱩᱴᱩ ᱛᱩᱞᱩᱡ ᱵᱟᱭ ᱵᱮᱥᱚᱜ ᱠᱟᱱᱛᱮ ᱛᱤᱦᱤᱧ ᱫᱚ ᱦᱚᱭ ᱞᱚᱭ ᱨᱟᱱᱮ ᱮᱢᱟᱭ ᱞᱟᱹᱜᱤᱫ᱾ ᱱᱤᱭᱟᱹ ᱠᱷᱟᱱ ᱜᱮ ᱡᱷᱚᱛᱚ ᱞᱮᱠᱟᱱᱟᱜ ᱨᱟᱱᱮ ᱮᱢ ᱯᱩᱨᱟᱹᱣ ᱠᱮᱫᱟ᱾ ᱱᱤᱭᱟᱹ ᱨᱟᱱ ᱥᱟᱶ ᱡᱚᱯᱚᱜ ᱠᱟᱛᱮ ᱨᱩᱣᱟᱹ ᱦᱚᱸ ᱡᱟᱹᱱᱤᱡ ᱠᱩᱱᱩᱣᱟᱜ ᱦᱚᱲᱢᱚ ᱦᱟᱹᱲᱩᱵ ᱠᱟᱛᱮ ᱫᱚ ᱵᱟᱭ ᱛᱟᱦᱮᱸ ᱫᱟᱲᱮᱭᱟᱜᱼᱟ᱾ ᱫᱟᱹᱲ ᱛᱮᱜᱮ ᱦᱩᱭᱩᱜ ᱛᱟᱭᱟ᱾ ᱟᱹᱰᱤ ᱡᱩᱛ ᱢᱤᱦᱤ ᱥᱟᱺᱦᱤᱡ ᱨᱤᱫ ᱡᱩᱛ ᱵᱟᱲᱟ ᱠᱟᱛᱮ ᱢᱟᱡᱟᱱ ᱵᱮᱲᱟ ᱢᱤᱫ ᱯᱟᱱᱮ ᱧᱩ ᱦᱚᱪᱚ ᱠᱮᱫᱮᱭᱟ᱾ ᱧᱩ ᱢᱤᱫ ᱜᱷᱟᱹᱲᱤᱠ ᱯᱚᱨᱮ ᱜᱮ ᱛᱷᱟᱨ ᱛᱷᱟᱨᱟᱣ ᱮᱦᱚᱵ ᱠᱮᱫᱮᱭᱟ᱾ ᱨᱚᱭᱫᱟ ᱥᱚᱸᱜᱮᱛᱮ ᱡᱚᱱᱚᱜ ᱥᱟᱵ ᱠᱟᱛᱮ ᱡᱷᱟᱲᱚᱱᱮ ᱮᱦᱚᱵ ᱠᱮᱫᱟ᱾ ᱦᱮᱸ, ᱴᱷᱤᱠ ᱱᱤᱛᱚᱜ ᱫᱚ ᱩᱱᱤᱴᱟᱜ ᱨᱩᱣᱟᱹ ᱦᱚᱵᱚᱨ ᱠᱟᱛᱮ ᱦᱚᱲᱢᱚ ᱠᱷᱚᱱᱮ ᱥᱟᱦᱟᱜ ᱠᱟᱱᱟ᱾ ᱚᱱᱟᱛᱮ ᱦᱚᱲᱢᱚ ᱫᱩᱞᱠᱟᱹᱜ ᱠᱟᱱ ᱛᱟᱭᱟ᱾ ᱟᱨᱦᱚᱸ ᱡᱳᱨᱛᱮ ᱠᱚᱴᱷᱮ ᱯᱟᱨᱭᱟᱲᱤ ᱡᱷᱟᱯᱚᱴ ᱡᱷᱟᱯᱚᱴ ᱫᱟᱞ ᱛᱩᱞᱩᱡ ᱮ ᱡᱷᱟᱲᱚᱱ ᱤᱫᱤᱭᱮ ᱠᱟᱱᱟ᱾ ᱤᱱᱟᱹ ᱯᱚᱨᱮ ᱜᱮ ᱦᱚᱲᱢᱚ ᱛᱤ ᱡᱟᱸᱜᱟ ᱪᱟᱹᱲᱭᱟᱹᱣ ᱮᱱ ᱛᱟᱭᱟ᱾ ᱢᱮᱫ ᱩᱞᱴᱟᱹᱣ ᱮᱱᱟ, ᱯᱩᱸᱰ ᱜᱮ ᱞᱩᱰᱩᱭᱮᱱᱟ, ᱞᱟᱠᱟᱲ ᱜᱮ ᱟᱞᱟᱝ ᱛᱤᱭᱟᱹᱨ ᱩᱰᱩᱜ ᱮᱱᱟ᱾ ᱦᱚᱲᱢᱚ ᱢᱚᱪᱲᱟᱣ ᱠᱟᱛᱮ ᱡᱤᱣᱤ ᱩᱰᱩᱠ ᱮᱱ ᱛᱟᱭᱟ᱾ ᱧᱩ ᱫᱟᱜ ᱠᱚᱭ ᱨᱮᱭᱟᱜ ᱢᱟ ᱵᱟᱝᱜᱮ, ᱡᱟᱦᱟᱸ ᱠᱟᱛᱷᱟ ᱥᱤᱧ ᱧᱤᱫᱟᱹ ᱢᱟ ᱦᱮᱸᱜᱮ, ᱡᱟᱹᱯᱤᱫ ᱥᱟᱞᱟᱜ ᱠᱩᱠᱢᱩ ᱡᱚᱠᱷᱮᱡ ᱦᱚᱸ ᱞᱩᱴᱤᱨᱮ ᱮᱱᱮᱡᱚᱜ ᱠᱟᱱ ᱛᱟᱦᱮᱸᱫ, ᱚᱱᱟ ᱠᱟᱛᱷᱟ ᱵᱟᱵᱟ ᱢᱮᱱ ᱨᱮᱭᱟᱜ ᱦᱚᱸ ᱱᱤᱱ ᱩᱰᱤᱡ ᱚᱠᱛᱚ ᱵᱟᱭ ᱧᱟᱢ ᱞᱮᱫᱟ᱾ ᱚᱱᱟ ᱚᱵᱚᱥᱛᱟ ᱧᱮᱞ ᱠᱟᱛᱮ ᱨᱚᱭᱫᱟ ᱫᱚ ᱟᱭᱟᱜ ᱥᱟᱢᱟᱱᱚᱢ ᱦᱚᱵᱚᱨ ᱠᱟᱛᱮ ᱵᱟᱲᱜᱮ ᱦᱚᱨᱛᱮᱭ ᱪᱚᱢᱯᱚᱴ ᱠᱮᱫᱟ ᱟᱨ ᱟᱡ ᱦᱟᱛᱚᱢ ᱫᱚ ᱞᱟᱦᱟ ᱨᱮᱜᱮ ᱫᱟᱜ ᱞᱩᱭ ᱪᱟᱞᱟᱣ ᱟᱠᱟᱱᱟ᱾ ᱜᱤᱫᱽᱨᱟᱹ ᱨᱩᱣᱟᱹ ᱦᱚᱛᱮᱡ ᱛᱮ ᱛᱤᱦᱤᱧ ᱫᱚ ᱠᱟᱹᱢᱤ ᱪᱟᱞᱟᱜ ᱨᱮᱭᱟᱜ ᱢᱚᱱᱮ ᱫᱚ ᱮᱠᱟᱞ ᱜᱮ ᱵᱟᱹᱱᱩᱜᱼᱟ᱾ ᱢᱮᱱᱠᱷᱟᱱ 8 ᱴᱷᱮᱠᱟ ᱜᱟᱱ ᱦᱟᱥᱟ ᱜᱤᱰᱤ ᱥᱟᱨᱮᱡ ᱛᱟᱦᱮᱸ ᱠᱟᱱᱛᱮ ᱠᱩᱲᱟᱹᱭ ᱦᱚᱞᱟᱱᱟᱜ ᱵᱟᱝ ᱠᱚ ᱮᱢ ᱠᱟᱣᱫᱮᱭᱟ᱾ ᱚᱱᱟ ᱟᱹᱜᱩ ᱜᱮ ᱛᱤᱦᱤᱧ ᱪᱟᱞᱟᱜ ᱨᱮᱭᱟᱜ ᱢᱟᱨᱟᱝ ᱚᱡᱮ ᱫᱚ, ᱟᱨ ᱚᱱᱟᱛᱮ ᱪᱟᱞᱟᱣ ᱦᱚᱸ ᱚᱵᱮᱲᱟ ᱜᱮᱭ ᱪᱟᱞᱟᱣ ᱟᱠᱟᱱᱟ᱾ ᱵᱮᱲᱟ ᱡᱷᱚᱞᱚᱯᱚᱞᱚ, ᱡᱷᱟᱹᱵᱩ ᱪᱟᱠᱞᱤ ᱡᱷᱚᱲᱟ, ᱠᱟᱹᱠᱷᱩᱣᱟᱹ ᱠᱩᱰᱤ ᱜᱚᱜ ᱠᱟᱛᱮ ᱠᱟᱹᱢᱤ ᱥᱟᱹᱛ ᱠᱩᱲᱟᱹᱭ ᱟᱛᱮ ᱟᱹᱠᱩᱴ ᱯᱟᱹᱠᱩᱴ ᱩᱭᱦᱟᱹᱨ ᱥᱟᱞᱟᱜ ᱫᱷᱟᱣᱟ ᱫᱷᱟᱣᱤᱭ ᱫᱟᱹᱲ ᱟᱹᱜᱩᱭᱮᱫᱟ᱾ ᱦᱮᱡ ᱪᱷᱚᱴ ᱜᱮ ᱥᱟᱵ ᱠᱟᱛᱮᱭ ᱢᱮᱛᱟᱭ ᱠᱟᱱᱟ, "ᱮ ᱵᱮᱴᱟ ᱥᱚᱱᱟ, ᱪᱮᱫ ᱞᱮᱠᱟᱢ ᱟᱹᱭᱠᱟᱹᱣ ᱮᱫᱟ?" "ᱵᱟᱵᱟ, ᱨᱟᱱ ᱫᱚᱢ ᱡᱚᱢ ᱟᱠᱟᱫᱟ?" ᱢᱮᱱ ᱢᱮᱱᱛᱮ ᱥᱟᱵ ᱪᱷᱚᱴ ᱜᱮᱭ ᱵᱩᱡᱽ ᱜᱚᱫ ᱠᱮᱫᱟ᱾ ᱦᱟᱹᱲᱩᱵ ᱠᱮᱴᱠᱮᱴᱮ ᱠᱟᱛᱮ ᱡᱷᱟᱨ ᱡᱷᱟᱨ ᱢᱮᱫ ᱫᱟᱜ ᱡᱚᱨᱚᱜ ᱛᱩᱞᱩᱡ ᱠᱚᱲᱟᱢ ᱠᱮᱪᱟᱜ ᱡᱤᱣᱤᱭ ᱠᱟᱫᱨᱟᱜ ᱦᱩᱠᱲᱟᱹᱣ ᱨᱟᱜ ᱟᱛᱮ ᱜᱮᱭ ᱢᱮᱱ ᱠᱮᱫᱟ, "ᱠᱩᱱᱩ ᱵᱟᱹᱜᱤᱭᱟᱹᱫᱤᱧ ᱵᱟᱵᱟ, ᱠᱩᱱᱩ ᱵᱟᱹᱜᱤᱭᱟᱹᱫᱤᱧᱟᱢ ᱭᱟ ᱵᱟᱵᱟ, ᱵᱟᱢ ᱞᱟᱹᱭ ᱟᱹᱫᱤᱧᱟ ᱥᱚᱱᱟ, ᱪᱮᱫ ᱛᱮᱢ ᱤᱛᱟᱹᱫ ᱮᱱᱟ, ᱪᱮᱫ ᱛᱮᱢ ᱚᱥᱩᱵᱤᱫᱷᱟᱭᱮᱱ ᱛᱮᱢ ᱫᱟᱹᱲ ᱵᱟᱹᱜᱤᱭᱟᱹᱫᱤᱧᱟ? ᱵᱟᱵᱟ, ᱪᱮᱫᱟᱜ ᱫᱚ ᱵᱟᱢ ᱞᱟᱹᱭ ᱦᱚᱴᱚ ᱟᱹᱫᱤᱧᱟ? ᱚ ᱫᱩᱞᱟᱹᱲ ᱛᱮ ᱡᱟᱹᱱᱤᱡ ᱤᱧ ᱠᱚᱢ ᱞᱮᱫ ᱢᱮᱭᱟ, ᱵᱟᱝ ᱚᱱᱟᱛᱮ ᱜᱚᱜᱚ ᱴᱷᱮᱱᱮᱢ ᱧᱤᱨ ᱵᱟᱹᱜᱤᱭᱟᱹᱫᱤᱧᱟ ᱭᱟ, ᱵᱟᱝ? ᱢᱚᱱᱮ ᱡᱤᱣᱤ ᱢᱟ ᱡᱚᱛᱚ ᱵᱮᱱ ᱤᱫᱤ ᱠᱮᱫ ᱛᱤᱧᱟ, ᱠᱷᱚᱞ ᱛᱮᱫ ᱫᱚᱦᱚ ᱠᱟᱛᱤᱧ ᱪᱤᱠᱟᱹᱭᱟ ᱵᱟᱵᱟ? ᱛᱟᱺᱜᱤᱧ ᱢᱮ ᱦᱟᱯᱮ, ᱤᱧ ᱦᱚᱸ ᱟᱢ ᱥᱟᱶ ᱜᱤᱧ ᱪᱟᱞᱟᱜᱼᱟ, ᱟᱨ ᱵᱟᱝᱠᱷᱟᱱ ᱞᱟᱹᱭ ᱦᱚᱴᱚ ᱟᱹᱧ ᱢᱮ ᱥᱚᱱᱟ, ᱚᱠᱚᱭ ᱧᱮᱞ ᱠᱟᱛᱮ ᱫᱟᱨᱮ ᱥᱟᱠᱟᱢ ᱢᱤᱫ ᱢᱤᱫ ᱛᱮ ᱧᱩᱨᱩᱜ ᱡᱮᱞᱮᱠ ᱤᱧᱟᱹᱜ ᱡᱤᱭᱚᱱ ᱠᱷᱟᱸᱰᱟᱜ ᱫᱤᱱᱤᱧ ᱞᱮᱠᱷᱟ ᱢᱩᱪᱟᱹᱫᱟ? ᱚᱠᱚᱭ ᱫᱩᱞᱟᱹᱲ ᱠᱟᱛᱮ ᱨᱮᱸᱜᱮᱡ ᱱᱟᱪᱟᱨ ᱠᱟᱹᱢᱤ ᱞᱟᱸᱜᱟ ᱛᱟᱞᱜᱟ ᱛᱩᱣᱟᱹᱜ ᱜᱮᱸᱡᱽᱞᱟᱣ ᱢᱚᱱᱮ ᱡᱤᱣᱤ ᱛᱷᱤᱞᱞᱟᱹᱭ ᱛᱤᱧᱟ?" ᱢᱮᱱ ᱢᱮᱱᱛᱮ ᱜᱚᱴᱟ ᱠᱚᱲᱟᱢ ᱢᱮᱫ ᱫᱟᱜ ᱛᱮ ᱞᱚᱦᱚᱫ ᱪᱟᱵᱟᱭᱮᱱ ᱛᱟᱭᱟ, ᱦᱩᱸᱥ ᱫᱤᱥᱟᱹ ᱟᱫ ᱪᱟᱵᱟᱭᱮᱱ ᱛᱟᱭᱟ᱾ ᱵᱟᱨ ᱯᱮ ᱢᱟᱦᱟ ᱯᱟᱨᱚᱢᱮᱱᱟ᱾ ᱡᱷᱟᱹᱵᱩ ᱢᱤᱫ ᱫᱤᱱ ᱧᱤᱫᱟᱹ ᱠᱩᱠᱢᱩ ᱛᱮᱭ ᱧᱮᱞ ᱮᱫᱟ, ᱜᱟᱲ ᱞᱮᱠᱟ ᱧᱩᱛ ᱠᱷᱚᱱ ᱪᱤᱞᱤ ᱪᱚᱝ ᱟᱡ ᱥᱮᱫ ᱜᱮᱭ ᱦᱤᱡᱩᱜ ᱠᱟᱱᱟ᱾ ᱦᱮᱡ ᱥᱩᱨ ᱠᱟᱛᱮᱭ ᱢᱮᱛᱟᱭ ᱠᱟᱱᱟ, ᱡᱷᱟᱹᱵᱩ ᱴᱷᱤᱠ ᱥᱟᱺᱦᱤᱡ ᱨᱩᱣᱟᱹ ᱥᱟᱵ ᱨᱮᱭᱟᱜ ᱫᱟᱲᱮ ᱫᱚ ᱩᱱᱤ ᱚᱡᱷᱟᱜ ᱫᱚ ᱵᱟᱹᱱᱩᱜ ᱛᱟᱭᱟ᱾ ᱛᱤᱱᱟᱹᱜ ᱨᱟᱱᱮ ᱮᱢ ᱠᱟᱣᱫᱮᱭᱟ, ᱡᱚᱛᱚ ᱜᱮ ᱟᱱᱫᱟᱡᱽ ᱛᱮ᱾ ᱢᱤᱫ ᱫᱚᱥᱟᱱ ᱞᱟᱜᱟᱜ ᱴᱷᱮᱱ ᱫᱚ ᱢᱤᱫ ᱵᱟᱹᱴᱤ ᱦᱚᱸᱭ ᱥᱟᱢᱵᱟᱣᱟ᱾ ᱚᱡᱷᱟᱣᱟᱜ ᱠᱟᱛᱷᱟ ᱛᱮ ᱵᱷᱩᱛ ᱵᱚᱸᱜᱟ ᱵᱟᱝ ᱯᱟᱸᱡᱟ ᱠᱟᱛᱮ ᱢᱟᱲᱟᱝ ᱨᱮ ᱰᱟᱠᱛᱟᱨᱮᱢ ᱞᱟᱜᱟᱣ ᱞᱮᱠᱷᱟᱱ ᱜᱤᱫᱽᱨᱟᱹ ᱫᱚ ᱵᱟᱭ ᱜᱚᱡ ᱠᱚᱜ ᱛᱟᱢᱟ᱾ ᱛᱤᱱᱟᱹᱜ ᱨᱟᱱᱮ ᱵᱟᱰᱟᱭᱟ, ᱢᱤᱫ ᱢᱤᱫ ᱛᱮ ᱡᱚᱛᱚ ᱨᱟᱱ ᱮᱢ ᱠᱟᱛᱮ ᱦᱚᱸ ᱨᱩᱣᱟᱹ ᱵᱟᱝ ᱵᱮᱥᱚᱜ ᱠᱟᱱᱛᱮ ᱟᱭᱟᱜ ᱥᱟᱱᱟᱢ ᱵᱟᱰᱟᱭ ᱛᱤᱭᱳᱜ ᱨᱟᱱ ᱢᱤᱫ ᱴᱷᱮᱱ ᱠᱚᱴᱮᱡ ᱡᱟᱣᱨᱟ ᱠᱟᱛᱮ ᱜᱤᱫᱽᱨᱟᱹᱭ ᱧᱩ ᱦᱚᱪᱚ ᱠᱮᱫᱮᱭᱟ᱾ ᱡᱟᱦᱟᱸ ᱫᱚ ᱵᱮᱥᱚᱜ ᱨᱟᱱ ᱵᱟᱝ ᱛᱮᱭᱟᱨ ᱠᱟᱛᱮ ᱟᱹᱰᱤ ᱛᱤᱡᱤ ᱵᱤᱥ ᱛᱮᱭᱟᱨ ᱮᱱᱟ, ᱚᱠᱟ ᱫᱚ ᱨᱩᱣᱟᱹ ᱞᱟᱜᱟ ᱨᱮᱭᱟᱜ ᱵᱟᱝ ᱠᱟᱹᱢᱤ ᱠᱟᱛᱮ ᱠᱩᱱᱩᱣᱟᱜ ᱡᱤᱣᱤ ᱞᱟᱜᱟ ᱩᱰᱩᱠ ᱨᱮᱭᱟᱜ ᱮ ᱠᱟᱹᱢᱤ ᱠᱮᱫᱟ᱾ ᱱᱤᱭᱟᱹ ᱢᱮᱱ ᱠᱟᱛᱮ ᱜᱮ ᱩᱱᱤ ᱫᱚᱭ ᱧᱤᱨ ᱮᱱᱟ᱾ ᱡᱷᱟᱵᱩ ᱫᱚ ᱟᱪᱠᱟ ᱜᱮ ᱵᱤᱪᱷᱱᱟᱹ ᱠᱷᱚᱱ ᱫᱟᱹᱲ ᱵᱮᱨᱮᱫ ᱠᱟᱛᱮᱭ ᱯᱤᱪᱷᱟᱹ ᱠᱮᱫᱮᱭᱟ, ᱢᱮᱱᱠᱷᱟᱱ ᱚᱱᱟ ᱢᱟ ᱠᱩᱠᱢᱩ᱾ ᱡᱷᱟᱵᱩ ᱦᱚᱸ ᱟᱫᱚ ᱚᱲᱟᱜ ᱵᱟᱭ ᱵᱚᱞᱚ ᱨᱩᱣᱟᱹᱲ ᱞᱮᱱᱟ᱾ ᱤᱱᱟᱹ ᱩᱰᱩᱠ ᱜᱮᱭ ᱩᱰᱩᱠ ᱩᱛᱟᱹᱨ ᱮᱱᱟ ᱟᱹᱰᱤ ᱥᱟᱺᱜᱤᱧ, ᱦᱟᱱᱟ ᱱᱟᱢᱟᱞ ᱫᱤᱥᱚᱢ᱾ ᱥᱮᱱ ᱠᱟᱛᱮ ᱢᱤᱫ ᱠᱤᱥᱟᱹᱬ ᱴᱷᱮᱱ ᱠᱟᱹᱢᱤᱭ ᱜᱚᱛᱟᱣ ᱮᱱᱟ᱾ ᱡᱷᱟᱵᱩ ᱡᱟᱦᱟᱸᱭ ᱠᱤᱥᱟᱹᱬ ᱴᱷᱮᱱᱮ ᱜᱚᱛᱟᱱ ᱞᱮᱱ, ᱩᱱᱤ ᱚᱲᱟᱜ ᱥᱩᱨ ᱨᱮ ᱟᱨ ᱢᱤᱫ ᱠᱤᱥᱟᱹᱬ ᱨᱮᱱ ᱢᱤᱫ ᱠᱚᱲᱟ ᱜᱤᱫᱽᱨᱟᱹᱭ ᱛᱟᱦᱮᱸ ᱠᱟᱱᱟ᱾ ᱧᱮᱞ ᱡᱚᱝ ᱛᱮ ᱮᱠᱟᱞ ᱠᱩᱱᱩ ᱞᱮᱠᱟᱜᱮ᱾ ᱩᱱᱤ ᱜᱤᱫᱽᱨᱟᱹ ᱠᱚᱭᱚᱜ ᱪᱷᱚᱴ ᱟᱡ ᱨᱮᱱ ᱜᱤᱫᱽᱨᱟᱹᱣᱟᱜ ᱢᱚᱦᱲᱟ ᱜᱮᱭ ᱩᱭᱦᱟᱹᱨ ᱛᱤᱭᱟᱹᱜᱟ ᱟᱨ ᱛᱤᱱ ᱜᱷᱟᱹᱲᱤᱡ ᱮ ᱧᱮᱞ ᱧᱟᱢᱮᱭᱟ, ᱩᱱ ᱜᱷᱟᱹᱲᱤᱡ ᱜᱮ ᱠᱚᱭᱚᱜ ᱥᱟᱱᱟᱭᱮᱭᱟ᱾ ᱟᱭᱢᱟ ᱫᱤᱱ ᱯᱚᱨᱮ ᱢᱤᱫ ᱫᱤᱱ ᱫᱚᱭ ᱪᱮᱨᱮᱡ ᱠᱮᱫᱮᱭᱟ, ᱨᱚᱲ ᱟᱫᱮᱭᱟᱭ᱾ ᱫᱚᱥᱟᱨ ᱛᱮᱥᱟᱨ ᱦᱤᱞᱚᱜ ᱫᱚ ᱫᱚᱠᱟᱱ ᱠᱷᱚᱱ ᱞᱮᱵᱮᱱ ᱪᱚᱠᱞᱮᱴ ᱮ ᱟᱹᱜᱩ ᱟᱫᱮᱭᱟ᱾ ᱚᱱᱛᱚᱨ ᱥᱟᱹᱜᱟᱹᱭ ᱜᱟᱹᱦᱤᱨ ᱧᱚᱜ ᱮᱱᱟ᱾ ᱩᱱᱤ ᱜᱤᱫᱽᱨᱟᱹᱣᱟᱜ ᱧᱩᱛᱩᱢ ᱫᱚ ᱢᱟᱱᱩ᱾ ᱡᱷᱟᱵᱩ ᱫᱚ ᱫᱤᱱᱟᱹᱢ ᱦᱤᱞᱚᱜ ᱠᱟᱹᱢᱤ ᱪᱟᱞᱟᱜ ᱞᱟᱦᱟ ᱟᱨ ᱨᱩᱣᱟᱹᱲ ᱠᱟᱛᱮ ᱢᱟᱱᱩ ᱥᱟᱶ ᱵᱟᱭ ᱧᱮᱯᱮᱞ ᱞᱮᱱᱠᱷᱟᱱ ᱢᱚᱱᱮ ᱡᱤᱣᱤ ᱛᱷᱤᱨᱞᱟᱹ ᱜᱮ ᱵᱟᱭ ᱟᱹᱭᱠᱟᱹᱣᱟ᱾ ᱵᱟᱭ ᱨᱚᱲ ᱪᱮᱨᱮᱡ ᱞᱮᱠᱷᱟᱱ ᱢᱚᱱᱮ ᱡᱤᱣᱤ ᱜᱮ ᱵᱟᱝ ᱟᱯᱱᱟᱨᱚᱜ ᱛᱟᱭᱟ᱾ ᱱᱤᱪᱚᱞ ᱚᱠᱛᱚ ᱨᱮᱫᱚᱭ ᱦᱚᱵᱚᱨ ᱜᱚᱫᱮᱭᱟ, ᱜᱷᱚᱲᱟ ᱜᱚᱫᱮᱭᱟ, ᱜᱩᱜᱩ ᱜᱚᱫᱮᱭᱟᱭ᱾ ᱠᱟᱹᱢᱤ ᱞᱟᱸᱜᱟ ᱨᱩᱣᱟᱹᱲ ᱠᱟᱛᱮ ᱢᱟᱱᱩ ᱛᱟᱠᱚᱣᱟᱜ ᱪᱷᱟᱴᱠᱟ ᱨᱮ ᱛᱤᱸᱜᱩ ᱠᱟᱛᱮᱭ ᱠᱚᱭᱚᱜ ᱠᱟᱜᱼᱟ ᱢᱟᱱᱩᱣᱟᱜ ᱧᱮᱯᱮᱞ ᱟᱥᱛᱮ᱾ ᱟᱭᱢᱟ ᱡᱚᱠᱷᱮᱡ ᱵᱮᱦᱩᱫᱤᱥᱮ ᱛᱤᱸᱜᱩ ᱠᱟᱛᱮ ᱟᱡ ᱨᱮᱱ ᱠᱤᱥᱟᱹᱬ ᱴᱷᱮᱱ ᱨᱚᱲ ᱮᱜᱮᱨ ᱦᱚᱸᱭ ᱡᱚᱢ ᱜᱚᱫᱟ᱾ ᱮᱱ ᱨᱮᱦᱚᱸ ᱢᱚᱱᱮ ᱡᱤᱣᱤ ᱵᱟᱝ ᱟᱯᱱᱟᱨᱚᱜ ᱛᱮ ᱫᱩᱠ ᱡᱤᱣᱤ ᱞᱟᱲᱮᱡ ᱞᱟᱹᱜᱤᱫ ᱠᱟᱹᱢᱤ ᱵᱟᱝ ᱛᱟᱦᱮᱱ ᱜᱷᱟᱹᱲᱤ ᱫᱚ ᱢᱟᱱᱩ ᱜᱮᱭ ᱛᱷᱟᱹᱱᱤᱠ ᱵᱟᱲᱟᱭᱮᱭᱟ᱾ ᱢᱤᱫ ᱥᱮᱨᱢᱟ ᱵᱷᱤᱛᱨᱤ ᱛᱮ ᱡᱷᱟᱵᱩ ᱢᱟᱱᱩ ᱚᱱᱛᱚᱨ ᱵᱩᱴᱟᱹ ᱫᱚ ᱫᱩᱞᱟᱹᱲ ᱱᱟᱹᱲᱤ ᱛᱮ ᱜᱟᱜ ᱪᱟᱵᱟᱭᱮᱱᱟ᱾ ᱢᱮᱱᱠᱷᱟᱱ ᱚᱱᱮ ᱵᱟᱝ ᱠᱚ ᱢᱮᱱᱟ, ᱡᱚᱠᱷᱚᱱᱮᱢ ᱧᱩᱨᱦᱩᱜᱼᱟ, ᱰᱟᱹᱨ ᱥᱟᱠᱟᱢ ᱦᱚᱸ ᱯᱷᱟᱨᱠᱟᱜᱼᱟ, ᱫᱷᱟᱹᱨᱛᱤ ᱦᱚᱸ ᱥᱟᱦᱟᱜᱼᱟ᱾ ᱠᱟᱹᱢᱤ ᱟᱹᱥᱤᱫ ᱮᱱᱟ, ᱪᱷᱩᱴᱤ ᱠᱚ ᱮᱢᱟ ᱫᱮᱭᱟ ᱡᱷᱟᱵᱩ᱾ ᱵᱤᱫᱟᱹᱭ ᱦᱟᱛᱟᱣ ᱠᱟᱛᱮ ᱛᱷᱩᱞᱤ ᱛᱷᱟᱵᱲᱤ ᱜᱚᱜ ᱠᱟᱛᱮ ᱨᱟᱪᱟᱜ ᱪᱟᱜᱟᱫᱚᱜ ᱠᱟᱱ ᱢᱟᱱᱩ ᱢᱟᱭᱟ ᱛᱚᱜᱚᱡ ᱰᱟᱴᱟ ᱠᱟᱛᱮ ᱥᱟᱢᱲᱟᱣ ᱥᱟᱢᱲᱟᱣ ᱛᱮ ᱛᱟᱲᱟᱢ ᱤᱫᱤᱭᱮᱫᱟᱭ᱾ ᱠᱩᱞᱦᱤ ᱨᱮᱜᱮᱭ ᱧᱟᱢ ᱠᱮᱫᱮᱭᱟ ᱢᱟᱱᱩ᱾ ᱢᱟᱱᱩᱭ ᱞᱟᱹᱭ ᱠᱮᱫᱟ, "ᱚᱠᱟᱛᱮ?" ᱡᱷᱟᱵᱩ ᱩᱱᱨᱮᱭ ᱞᱟᱹᱭ ᱠᱮᱫᱟ, "ᱠᱟᱹᱢᱤ᱾" ᱛᱷᱩᱞᱤ ᱨᱮ ᱟᱹᱰᱤ ᱩᱛᱟᱹᱨ ᱪᱮᱫ ᱠᱟᱱᱟ? ᱠᱷᱟᱹᱡᱟᱹᱲᱤ, ᱥᱟᱨ ᱠᱚ ᱢᱮᱱᱟᱜᱼᱟ, ᱠᱤᱪᱨᱤᱡ ᱠᱚ᱾ ᱛᱮᱦᱮᱧ ᱫᱚ ᱪᱟᱬᱜᱮ ᱦᱤᱡᱩᱜ ᱢᱮ ᱦᱳ, ᱠᱚᱭᱚᱜ ᱠᱟᱹᱢᱟᱹᱧ᱾ ᱪᱟᱬ? ᱦᱮᱸ, ᱦᱮᱸ, ᱫᱮᱞᱟ ᱥᱮ, ᱫᱮᱞᱟ ᱥᱮ, ᱠᱟᱹᱴᱤᱡ ᱤᱧ ᱜᱷᱚᱲᱟ ᱞᱮᱢ ᱜᱮ᱾ ᱜᱷᱚᱲᱟ ᱠᱟᱛᱮ ᱠᱩᱞᱦᱤ ᱢᱩᱪᱟᱹᱫ ᱥᱮᱱ ᱛᱟᱲᱟᱢ ᱛᱟᱲᱟᱢ ᱛᱮ ᱡᱷᱟᱵᱩᱭ ᱢᱮᱱ ᱠᱮᱫᱟ, "ᱞᱩᱞᱩ, ᱛᱮᱦᱮᱧ ᱫᱚ ᱟᱭᱢᱟ ᱠᱟᱹᱢᱤ ᱢᱮᱱᱟᱜᱼᱟ ᱛᱚ, ᱯᱟᱪᱮ ᱵᱟᱹᱧ ᱨᱩᱣᱟᱹᱲ ᱦᱚᱫ ᱫᱟᱲᱮᱭᱟᱜ, ᱫᱚᱢᱮ ᱫᱚ ᱟᱞᱚᱢ ᱵᱷᱟᱹᱵᱤᱛᱚᱜᱼᱟ ᱦᱳ, ᱚᱱᱟᱛᱮ ᱱᱤᱛ ᱨᱤᱧ ᱜᱷᱚᱲᱟ ᱠᱟᱢ ᱠᱟᱱᱟ, ᱵᱩᱡᱽ?" ᱢᱟᱱᱩ ᱩᱱᱨᱮᱭ ᱞᱟᱹᱭ ᱠᱮᱫᱟ, "ᱤᱧ ᱫᱚ ᱵᱟᱝ, ᱪᱟᱬ ᱜᱮ ᱦᱤᱡᱩᱜ ᱢᱮ ᱛᱚ, ᱠᱚᱭᱚᱜ ᱠᱟᱹᱢᱟᱹᱧ᱾" ᱫᱩᱞᱟᱹᱲ ᱨᱟᱦᱟᱛᱮ ᱡᱷᱟᱵᱩᱣᱟᱜ ᱚᱱᱛᱚᱨ ᱨᱚᱥᱚᱢ ᱛᱮ ᱥᱚᱵᱚᱜᱚᱜ ᱠᱟᱱ ᱛᱟᱦᱮᱸᱫ᱾ ᱤᱱᱟᱹ ᱢᱤᱫ ᱜᱷᱟᱹᱲᱤᱡ ᱯᱚᱨᱮ ᱜᱮ ᱢᱟᱱᱩ ᱛᱟᱠᱚ ᱨᱮᱱ ᱢᱟᱦᱨᱟ ᱥᱚᱜᱚᱛᱟᱜ ᱥᱤᱞᱠᱟᱹᱣ ᱛᱮ ᱚᱲᱟᱜ ᱦᱚᱲ, ᱟᱛᱳ ᱦᱚᱲ ᱫᱟᱹᱲ ᱤᱫᱤ ᱠᱟᱛᱮ ᱜᱤᱫᱽᱨᱟᱹ ᱠᱩᱢᱵᱽᱲᱩ ᱠᱟᱱᱟᱭ ᱢᱮᱱ ᱠᱟᱛᱮ ᱥᱟᱵ ᱠᱟᱛᱮ ᱠᱚ ᱫᱚᱢᱮ ᱠᱚ ᱫᱟᱞ ᱠᱮᱫᱮᱭᱟ, ᱥᱚᱜᱚᱛ ᱢᱟᱦᱨᱟ ᱮᱢᱟᱱ᱾ ᱵᱚᱦᱚᱜ ᱠᱷᱚᱱ ᱢᱩ ᱠᱷᱚᱱ ᱢᱟᱭᱟᱝ ᱡᱚᱨᱚᱭᱮᱱ ᱛᱟᱭᱟ᱾ ᱡᱟ ᱢᱚᱱ ᱛᱟᱹᱭ ᱠᱚ ᱨᱚᱲ ᱠᱮᱫᱮᱭᱟ, ᱵᱟᱝ ᱥᱟᱦᱟᱜ ᱞᱮᱠᱟ ᱠᱚ ᱮᱜᱮᱨ ᱠᱮᱫᱮᱭᱟ᱾ ᱚᱵᱚᱥᱛᱟ ᱠᱟᱹᱦᱤᱞ ᱧᱮᱞᱛᱮ ᱢᱟᱱᱩ ᱟᱡ ᱵᱟᱵᱟᱭ ᱛᱷᱤᱨ ᱛᱷᱟᱨ ᱠᱮᱫ ᱠᱚᱛᱮ ᱡᱷᱟᱵᱩᱭ ᱢᱮᱛᱟᱭ ᱠᱟᱱᱟ, "ᱞᱟᱹᱭ ᱢᱮ, ᱪᱮᱫ ᱞᱟᱹᱜᱤᱫ ᱤᱧᱨᱮᱱ ᱜᱤᱫᱽᱨᱟᱹᱢ ᱟᱹᱛᱠᱤᱨᱮ ᱠᱟᱱ ᱛᱟᱦᱮᱸᱫ?" "ᱟᱹᱛᱠᱤᱨ ᱫᱚ ᱵᱟᱝ ᱵᱟᱹᱵᱩ᱾" ᱠᱟᱛᱷᱟ ᱟᱹᱣᱨᱤ ᱢᱩᱪᱟᱹᱫ ᱛᱮᱜᱮ ᱧᱩᱨ ᱜᱤᱰᱤᱜ ᱠᱟᱱ ᱞᱮᱠᱟ ᱥᱚᱜᱚᱛ ᱮ ᱦᱟᱞᱟᱝ ᱜᱚᱫ ᱠᱮᱫᱟ, "ᱟᱹᱛᱠᱤᱨ ᱵᱟᱝᱠᱷᱟᱱ ᱪᱮᱫ ᱭᱟ? ᱵᱷᱟᱜᱮ ᱛᱚᱞᱮ ᱧᱮᱞ ᱧᱟᱢ ᱠᱮᱫ ᱢᱮ, ᱵᱟᱝᱠᱷᱟᱱ ᱛᱚᱢ ᱟᱹᱛᱠᱤᱨ ᱩᱛᱟᱹᱨ ᱠᱮᱭᱟ᱾" ᱠᱤᱥᱟᱹᱬ ᱩᱱᱨᱮᱭ ᱞᱟᱹᱭ ᱠᱮᱫᱟ, "ᱥᱟᱹᱨᱤ ᱠᱟᱛᱷᱟ ᱞᱟᱹᱭ ᱢᱮ, ᱵᱟᱝᱠᱷᱟᱱ ᱛᱚᱞ ᱠᱟᱛᱮ ᱛᱷᱟᱱᱟ ᱛᱮᱞᱮ ᱤᱫᱤ ᱢᱮᱭᱟ᱾" ᱢᱟᱱᱩ ᱩᱱ ᱫᱚ ᱢᱩᱞᱤᱱ ᱜᱮ ᱠᱚᱭᱚᱜ ᱦᱟᱯᱮ ᱠᱟᱛᱮ ᱢᱚᱪᱟᱛᱮ ᱪᱮᱫ ᱦᱚᱸ ᱵᱩᱡᱷᱟᱹᱣ ᱠᱟᱛᱮ ᱵᱟᱭ ᱢᱮᱱ ᱫᱟᱲᱮᱭᱟᱜ ᱠᱟᱱᱛᱮ ᱴᱚᱲᱚᱜ ᱴᱚᱲᱚᱜ ᱢᱮᱫ ᱫᱟᱜ ᱡᱚᱨᱚᱜ ᱠᱟᱱ ᱛᱟᱭᱟ᱾ ᱡᱟᱹᱱᱤᱡ ᱠᱷᱟᱱ ᱡᱷᱟᱵᱩ ᱫᱚ ᱫᱩᱥᱤ ᱫᱚᱭ ᱵᱟᱝ ᱠᱟᱱᱟ᱾ ᱱᱚᱣᱟ ᱠᱟᱛᱷᱟ ᱜᱮ ᱯᱩᱥᱴᱟᱹᱣ ᱥᱟᱺᱦᱤᱡ ᱡᱚᱦᱟ ᱟᱨ ᱠᱚᱲᱟᱢ ᱛᱟᱞᱟᱨᱮ ᱢᱮᱫ ᱫᱟᱜ ᱛᱮ ᱚᱞᱵᱮᱞ ᱠᱟᱛᱮᱭ ᱵᱩᱡᱷᱟᱹᱣ ᱟᱠᱚ ᱠᱟᱱᱟ᱾ ᱡᱷᱟᱵᱩ ᱞᱟᱹᱭ ᱮᱦᱚᱵ ᱡᱚᱠᱷᱮᱡ ᱜᱮ ᱥᱚᱜᱚᱛ ᱨᱮᱱ ᱠᱤᱥᱟᱹᱬ ᱟᱨᱦᱚᱸᱭ ᱢᱮᱱ ᱠᱮᱫᱟ, "ᱞᱟᱹᱭ ᱢᱮ ᱢᱟ, ᱟᱞᱚᱢ ᱵᱚᱛᱚᱨᱚᱜᱼᱟ᱾" ᱩᱱᱦᱚᱸ ᱡᱷᱟᱵᱩᱣᱟᱜ ᱵᱚᱦᱚᱜ ᱨᱮ, ᱢᱮᱫᱦᱟ ᱨᱮ, ᱢᱩ ᱠᱷᱚᱱ ᱨᱤᱸᱡᱤ ᱧᱚᱜ ᱢᱟᱭᱟᱢ ᱟᱹᱛᱩᱜ ᱠᱟᱱ ᱜᱮᱭᱟ᱾ ᱚᱱᱠᱟᱱ ᱢᱚᱦᱲᱟ ᱟᱛᱮ ᱨᱟᱜ ᱢᱮᱫᱦᱟ ᱢᱮᱫ ᱫᱟᱜ ᱡᱚᱨᱚᱜ ᱛᱩᱞᱩᱡ ᱮ ᱢᱮᱱ ᱠᱮᱫᱟ, "ᱠᱤᱥᱟᱹᱬ ᱜᱚᱢᱠᱮ, ᱟᱢᱨᱮᱱ ᱢᱟᱱᱩ ᱞᱮᱠᱟ ᱩᱵᱤᱠᱚᱞ ᱤᱧᱨᱮᱱ ᱢᱤᱫᱴᱟᱝ ᱠᱚᱲᱟ ᱜᱤᱫᱽᱨᱟᱹᱭ ᱛᱟᱦᱮᱸ ᱠᱟᱱᱟ᱾ ᱢᱤᱫ ᱥᱮᱨᱢᱟ ᱦᱩᱭᱮᱱᱟ, ᱫᱤᱥᱚᱢ ᱠᱷᱚᱱᱮ ᱵᱟᱹᱜᱤ ᱩᱛᱟᱹᱨ ᱠᱟᱣᱫᱤᱧᱟ᱾ ᱢᱚᱱᱮ ᱡᱤᱣᱤ ᱵᱤᱪᱷᱚᱠ ᱡᱟᱞᱟ, ᱛᱚᱜᱚᱡ ᱰᱟᱴᱟ ᱠᱟᱛᱮ ᱫᱩᱠ ᱠᱷᱮᱸᱪᱟᱛᱮ ᱥᱚᱵᱚᱜ ᱥᱚᱵᱚᱜ ᱛᱮ ᱱᱚᱰᱮ ᱠᱟᱹᱢᱤ ᱟᱹᱥᱩᱞᱚᱜ ᱤᱧ ᱦᱮᱡ ᱞᱮᱱᱟ᱾ ᱤᱧᱨᱮᱱ ᱜᱤᱫᱽᱨᱟᱹᱣᱟᱜ ᱢᱩᱠᱷᱟᱹᱱ ᱟᱢᱨᱮᱱ ᱜᱤᱫᱽᱨᱟᱹᱣᱟᱜ ᱢᱮᱫᱦᱟ ᱨᱮ ᱵᱟᱹᱭᱥᱟᱹᱣ ᱠᱟᱛᱮ ᱡᱤᱣᱤᱧ ᱨᱟᱲᱮᱡ ᱞᱮᱫᱟ᱾ ᱱᱩᱱᱫᱤᱱ ᱤᱧᱟᱹᱜ ᱡᱤᱣᱤ ᱨᱮᱭᱟᱜ ᱦᱟᱨᱟᱝ ᱦᱟᱨᱟᱝ ᱫᱩᱠ ᱟᱢᱨᱮᱱ ᱜᱤᱫᱽᱨᱟᱹ ᱜᱮᱭ ᱞᱟᱲᱮᱡ ᱟᱹᱜᱩ ᱞᱮᱫ ᱛᱤᱧᱟ᱾ ᱟᱫᱚ ᱠᱟᱹᱢᱤ ᱪᱟᱵᱟᱭᱮᱱ ᱛᱮ ᱱᱩᱭ ᱦᱚᱸᱛᱚᱧ ᱵᱟᱹᱜᱤᱭᱟᱭ ᱠᱟᱱᱟ᱾ ᱚᱱᱟᱛᱮ ᱱᱚᱜᱼᱚᱭ 5 ᱴᱟᱠᱟ ᱨᱮᱭᱟᱜ ᱡᱟᱢᱟᱧ ᱠᱤᱨᱤᱧ ᱟᱠᱟᱫᱟ, ᱚᱱᱟᱧ ᱦᱚᱨᱚᱜ ᱦᱚᱴᱚᱣᱟᱭ ᱞᱟᱹᱜᱤᱫ᱾ ᱟᱨ ᱚᱱᱮ ᱠᱩᱞᱦᱤ ᱢᱩᱪᱟᱹᱫ ᱨᱮ ᱫᱚᱠᱟᱱ, ᱚᱱᱟ ᱫᱚᱠᱟᱱ ᱨᱮ 10 ᱱᱚᱭᱟ ᱨᱮᱭᱟᱜ ᱞᱮᱵᱮᱱ ᱪᱚᱠᱞᱮᱴ ᱤᱧ ᱠᱤᱨᱤᱧ ᱜᱚᱫ ᱟᱭ ᱞᱟᱹᱜᱤᱫ, ᱚᱱᱟᱛᱤᱧ ᱜᱷᱚᱬᱟ ᱤᱫᱤᱭᱮ ᱠᱟᱱ ᱛᱟᱦᱮᱸᱫ᱾ ᱥᱟᱹᱨᱤᱜᱮ ᱯᱟᱹᱛᱭᱟᱹᱜ ᱢᱮ ᱜᱚᱢᱠᱮ, ᱟᱢᱨᱮᱱ ᱜᱤᱫᱽᱨᱟᱹ ᱟᱹᱛᱠᱤᱨ ᱞᱟᱹᱜᱤᱫ ᱢᱚᱱᱮ ᱫᱚ ᱱᱤᱱ ᱩᱰᱤᱡ ᱦᱚᱸ ᱵᱟᱹᱱᱩᱜ ᱛᱤᱧᱟ᱾" "ᱟᱢᱨᱮᱱ ᱫᱚ ᱚᱠᱚᱭ ᱠᱚ ᱢᱮᱱᱟᱜ ᱠᱚᱣᱟ?" ᱡᱷᱟᱵᱩ ᱩᱱᱨᱮᱭ ᱞᱟᱹᱭ ᱠᱮᱫᱟ, "ᱠᱤᱥᱟᱹᱬ ᱜᱚᱢᱠᱮ, ᱟᱫᱚ ᱤᱧᱨᱮᱱ ᱫᱚ ᱚᱠᱚᱭ ᱦᱚᱸ ᱵᱟᱹᱱᱩᱜ ᱠᱚᱣᱟ᱾ ᱤᱧ ᱦᱚᱸ ᱮᱠᱞᱟ ᱦᱚᱲ, ᱵᱟᱦᱨᱮ ᱨᱤᱧ ᱠᱟᱹᱢᱤᱭᱟ, ᱚᱲᱟᱜ ᱨᱮᱦᱚᱸ ᱦᱚᱲ ᱨᱮᱱ ᱫᱚᱨᱠᱟᱨ ᱛᱚ᱾ ᱛᱤᱱ ᱫᱤᱱ ᱟᱢᱟᱜ ᱥᱟᱱᱟ, ᱩᱱᱫᱤᱱ ᱤᱧᱟᱹᱜ ᱚᱲᱟᱜ ᱨᱮᱜᱮ ᱠᱟᱹᱢᱤ ᱟᱹᱥᱩᱞᱚᱜ ᱢᱮ᱾ ᱢᱩᱱᱤᱥ ᱴᱩᱱᱤᱥ ᱠᱚᱢ ᱧᱮᱞ ᱠᱚᱣᱟ ᱥᱮ ᱪᱮᱫ ᱞᱮᱠᱟ?" ᱡᱷᱟᱵᱩ ᱩᱱᱨᱮᱭ ᱢᱮᱱ ᱠᱮᱫᱟ, ᱢᱮᱫ ᱫᱟᱜ ᱡᱚᱨᱚ ᱛᱩᱞᱩᱡ ᱨᱟᱹᱥᱠᱟᱹ ᱨᱟᱜ ᱨᱟᱦᱟᱛᱮ ᱢᱚᱴᱟ ᱥᱟᱦᱮᱫ ᱟᱲᱟᱜ ᱠᱟᱛᱮ ᱢᱤᱫ ᱰᱷᱚᱠ ᱩᱞᱤ ᱫᱟᱜ ᱩᱫ ᱠᱟᱛᱮ ᱛᱤᱨᱮ ᱛᱤ ᱢᱮᱲᱥᱟᱣ ᱛᱩᱞᱩᱡ ᱮ ᱢᱮᱱ ᱠᱮᱫᱟ, "ᱠᱤᱥᱟᱹᱬ ᱜᱚᱢᱠᱮ, ᱟᱢ ᱫᱚ ᱟᱹᱰᱤ ᱫᱟᱭᱟᱣᱟᱱ ᱦᱚᱲ ᱠᱟᱱᱟᱢ ᱟᱨ ᱟᱢᱟᱜ ᱚᱱᱛᱚᱨ ᱵᱷᱤᱴᱟᱹ ᱨᱮᱭᱟᱜ ᱦᱟᱥᱟ ᱛᱮᱭ ᱵᱮᱱᱟᱣ ᱟᱠᱟᱱ ᱱᱩᱭ ᱢᱟᱱᱩ ᱦᱚᱸ᱾" ᱢᱮᱱ ᱛᱚᱨᱟ ᱡᱷᱟᱵᱩ ᱢᱟᱱᱩ ᱜᱷᱚᱬᱟ ᱠᱟᱛᱮ ᱢᱟᱱᱩ ᱛᱟᱠᱚᱣᱟᱜ ᱚᱲᱟᱜ ᱠᱚ ᱨᱩᱣᱟᱹᱲ ᱪᱟᱞᱟᱣ ᱮᱱᱟ᱾